ᱥᱟᱱᱟᱢ ᱠᱚ ᱛᱟᱞᱟᱨᱮ ᱞᱟᱥᱟᱲᱦᱮᱫ ᱥᱟᱹᱜᱩᱱ ᱡᱚᱦᱟᱨ᱾ ᱱᱤᱛᱚᱜ ᱥᱟᱱᱟᱢ ᱯᱟᱲᱟ ᱜᱮ ᱠᱳᱨᱳᱱᱟ ᱵᱮᱢᱟᱨ ᱞᱚᱠᱰᱟᱣᱩᱱ ᱨᱮᱱᱟᱜ ᱦᱩᱞᱟᱹ ᱪᱟᱢᱠᱟ, ᱡᱟᱦᱟᱸ ᱫᱟᱨᱟᱭ ᱛᱮ ᱥᱟᱱᱟᱢ ᱯᱟᱲᱟ ᱱᱤᱛᱚᱜ ᱵᱚᱱᱫ ᱟᱨ ᱵᱚᱱᱫ ᱨᱮᱜᱮ ᱢᱮᱱᱟᱜ ᱟᱠᱟᱫᱼᱟ, ᱚᱠᱟ ᱥᱮᱱ ᱦᱚᱸ ᱚᱰᱚᱠ ᱵᱟᱭ ᱜᱟᱱᱚᱜ ᱠᱟᱱᱟ᱾ ᱱᱚᱣᱟ ᱛᱟᱞᱟᱛᱮ ᱛᱮᱦᱮᱧ ᱟᱵᱚᱨᱮᱱ ᱪᱮᱛᱮᱫᱤᱭᱟᱹ ᱠᱚᱦᱚᱸ ᱟᱹᱰᱤ ᱟᱱᱟᱴ ᱟᱨ ᱮᱴᱠᱮᱴᱚᱬᱮ ᱨᱮ ᱢᱮᱱᱟᱜ ᱠᱚᱣᱟ᱾ ᱛᱤᱥ ᱦᱩᱭᱩᱜᱼᱟ ᱵᱤᱱᱤᱰ, ᱛᱤᱥ ᱥᱠᱩᱞ ᱡᱷᱤᱡᱩᱜᱼᱟ, ᱛᱤᱥ ᱟᱥᱲᱟ ᱡᱷᱤᱡᱩᱜᱼᱟ, ᱛᱤᱥ ᱠᱚᱞᱮᱡᱽ ᱡᱷᱤᱡᱩᱜᱼᱟ, ᱟᱨ ᱛᱤᱥ ᱥᱟᱱᱟᱢᱟᱜ ᱠᱟᱹᱢᱤ ᱦᱚᱨᱟ ᱴᱷᱤᱠ ᱴᱷᱟᱠ ᱪᱟᱹᱞᱩᱜ ᱛᱮ ᱟᱞᱮ ᱛᱮᱦᱮᱧ ᱢᱤᱫᱴᱟᱝ ᱡᱟᱦᱟᱸ ᱟᱠᱚ ᱡᱟᱦᱟᱸ ᱞᱮᱠᱟ ᱥᱤᱥᱴᱮᱢᱮᱴᱤᱠ ᱛᱮ ᱚᱞᱚᱜ ᱯᱟᱲᱦᱟᱣ ᱟᱹᱠᱤᱞ ᱜᱮᱭᱟᱱ ᱠᱚ ᱟᱨᱡᱟᱣᱮᱫ ᱛᱟᱦᱮᱱ, ᱚᱱᱟ ᱠᱟᱹᱢᱤ ᱦᱚᱨᱟ ᱠᱚ ᱛᱚᱸᱜᱮ ᱫᱚᱦᱚᱭᱟ᱾ ᱱᱚᱣᱟ ᱪᱮᱛᱟᱱ ᱨᱮ ᱩᱱᱠᱩ ᱢᱤᱫᱴᱟᱝ ᱟᱹᱰᱤ ᱢᱟᱨᱟᱝ ᱠᱩᱠᱞᱤ ᱨᱟᱠᱟᱵ ᱟᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱢᱤᱫᱴᱤᱡ ᱪᱮᱛᱮᱫᱤᱭᱟᱹ ᱚᱞᱚᱜ ᱟᱞᱚᱭ ᱵᱟᱹᱜᱤ ᱢᱟ᱾ ᱱᱤᱛᱚᱜ ᱱᱚᱜᱼᱚᱭ ᱱᱟᱦᱟᱜ ᱱᱤᱛᱚᱜ ᱛᱟᱵᱚᱱ ᱡᱟᱦᱟᱸ ᱞᱚᱠᱰᱟᱣᱩᱱ ᱢᱮᱱᱟᱜᱼᱟ, ᱱᱚᱣᱟ ᱤᱫᱤ ᱠᱟᱛᱮ ᱡᱮ ᱟᱵᱚ ᱚᱲᱟᱜ ᱨᱮᱵᱚᱱ ᱛᱷᱤᱨ ᱛᱟᱨ ᱠᱚᱜᱼᱟ, ᱱᱚᱝᱠᱟ ᱫᱚ ᱵᱟᱝᱟ᱾ ᱟᱵᱚ ᱥᱟᱱᱟᱢ ᱠᱚᱵᱚᱱ ᱚᱞ ᱯᱟᱲᱦᱟᱣ ᱜᱮᱭᱟ ᱚᱲᱟᱜ ᱨᱮ᱾ ᱱᱚᱣᱟ ᱤᱫᱤ ᱠᱟᱛᱮ ᱟᱵᱚ ᱡᱟᱦᱟᱸ ᱥᱮᱪᱮᱫ ᱢᱚᱱᱛᱨᱤ, ᱳᱰᱤᱥᱟ ᱯᱚᱱᱚᱛ ᱥᱮᱪᱮᱫ ᱢᱚᱱᱛᱨᱤ ᱢᱟᱱᱚᱛᱟᱱ ᱚᱨᱩᱬ ᱥᱟᱦᱩ ᱜᱚᱢᱠᱮ ᱛᱤᱠᱤᱱ, ᱟᱹᱠᱤᱱ ᱠᱤᱱ ᱞᱟᱹᱭ ᱥᱚᱫᱚᱨ ᱟᱠᱟᱫᱼᱟ ᱵᱟᱝᱢᱟ ᱡᱩᱱ 17, ᱦᱤᱡᱩᱜ ᱠᱟᱱ ᱡᱩᱱ 17 ᱫᱷᱟᱹᱨᱤᱡ ᱫᱚ ᱥᱟᱱᱟᱢ ᱥᱠᱩᱞ ᱠᱚᱞᱮᱡᱽ ᱵᱚᱱᱫ ᱛᱟᱦᱮᱱᱟ᱾ ᱡᱩᱱ 17 ᱯᱚᱨᱮ ᱡᱟᱦᱟᱸ ᱞᱮᱠᱟ ᱜᱮ ᱠᱷᱩᱞᱟᱹᱜᱼᱟ ᱥᱠᱩᱞ ᱠᱚᱞᱮᱡᱽ, ᱚᱱᱠᱟ ᱜᱮ ᱡᱟᱦᱟᱸ ᱛᱤᱱ ᱵᱮᱲᱟ ᱨᱮᱜᱮ ᱱᱚᱣᱟ ᱵᱤᱱᱤᱰ ᱦᱩᱭ ᱫᱟᱲᱮᱭᱟᱜᱼᱟ᱾ ᱢᱮᱱᱢᱟ UG ᱨᱮᱱᱟᱝ, ᱢᱮᱱᱢᱟ PG ᱨᱮᱱᱟᱝ, ᱡᱟᱦᱟᱸ ᱛᱤᱱᱟᱹᱜ ᱜᱮ ᱥᱮᱢᱮᱥᱴᱟᱨ ᱮᱠᱡᱟᱢ ᱠᱚ ᱢᱮᱱᱟᱜ ᱟᱠᱟᱫ, ᱡᱟᱦᱟᱸ ᱛᱤᱱᱟᱹᱜ ᱜᱮ ᱡᱟᱦᱟᱱ ᱮᱠᱡᱟᱢ ᱠᱚ ᱢᱮᱱᱟᱜ ᱟᱠᱟᱫ, ᱡᱚᱛᱚ ᱮᱠᱡᱟᱢ ᱜᱮ ᱡᱩᱱ 17 ᱯᱚᱨᱮ ᱡᱟᱦᱟᱸ ᱛᱤᱱ ᱵᱮᱲᱟ ᱨᱮᱜᱮ ᱦᱩᱭ ᱫᱟᱲᱮᱭᱟᱜᱼᱟ᱾ ᱚᱱᱟ ᱤᱫᱤ ᱠᱟᱛᱮᱱ ᱟᱵᱚ ᱳᱰᱤᱥᱟ ᱥᱮᱪᱮᱫ ᱢᱚᱱᱛᱨᱤ ᱢᱟᱱᱚᱛᱟᱱ ᱚᱨᱩᱬ ᱥᱟᱦᱩ ᱜᱚᱢᱠᱮ ᱛᱤᱠᱤᱱ ᱱᱚᱣᱟ ᱟᱠᱚ ᱱᱚᱣᱟ ᱵᱷᱤᱰᱤᱭᱳ ᱛᱟᱞᱟᱛᱮ ᱥᱟᱶᱛᱮ ᱟᱵᱚ ᱱᱚᱣᱟ ᱯᱨᱮᱥ ᱢᱤᱰᱤᱭᱟ ᱨᱮᱠᱤᱱ ᱞᱟᱹᱭ ᱥᱚᱫᱚᱨ ᱟᱠᱟᱫᱼᱟ ᱵᱟᱝᱢᱟ ᱡᱩᱱ 17 ᱯᱚᱨᱮ ᱵᱤᱱᱤᱰ ᱦᱩᱭᱩᱜᱼᱟ᱾ ᱚᱱᱟ ᱤᱫᱤ ᱠᱟᱛᱮᱱ ᱯᱟᱹᱴᱷᱩᱣᱟᱹ ᱜᱤᱫᱟᱹᱨ ᱠᱚ ᱛᱟᱵᱚᱱ ᱟᱹᱛᱷᱟᱹᱣᱲᱤ ᱵᱟᱝ ᱛᱟᱦᱮᱸ ᱛᱷᱤᱨ ᱠᱟᱛᱮᱱ ᱩᱱᱠᱩ ᱟᱠᱚᱣᱟᱜ ᱯᱟᱲᱦᱟᱣ ᱠᱟᱹᱢᱤ ᱦᱚᱨᱟ ᱛᱚᱨᱟᱣ ᱥᱟᱶᱛᱮ ᱛᱚᱸᱜᱮ ᱠᱚ ᱫᱚᱦᱚᱭ ᱢᱟ ᱢᱮᱱᱛᱮ ᱯᱟᱹᱴᱷᱩᱣᱟᱹ ᱠᱚᱠᱤᱱ ᱱᱮᱦᱚᱨ ᱟᱠᱟᱫ ᱠᱚᱣᱟ᱾ ᱱᱚᱣᱟ ᱤᱫᱤ ᱠᱟᱛᱮᱱ ᱫᱟᱨᱟ ᱠᱟᱱ ᱱᱚᱜᱼᱚᱭ ᱦᱤᱡᱩᱜ ᱠᱟᱱ ᱮᱯᱨᱤᱞ 20 ᱠᱷᱚᱱ ᱫᱚ ᱡᱟᱦᱟᱸ ᱟᱵᱚ UG ᱞᱮᱵᱮᱞ ᱪᱮ PG ᱞᱮᱵᱮᱞ ᱠᱚᱨᱮ ᱡᱟᱦᱟᱸ ᱛᱤᱱᱟᱹᱜ ᱜᱮ ᱜᱨᱩᱯ 1 ᱡᱮ ᱠᱞᱟᱥ 1 ᱚᱯᱷᱤᱥᱚᱨ ᱠᱚ ᱢᱮᱱᱟᱜ ᱠᱚᱣᱟ, ᱩᱱᱠᱩ ᱠᱚᱞᱮᱡᱽ ᱛᱟᱞᱟᱛᱮ ᱰᱤᱭᱩᱴᱤ ᱦᱤᱡᱩᱜ ᱞᱟᱹᱜᱤᱫ ᱢᱟᱱᱚᱛᱟᱱ ᱚᱨᱩᱬ ᱥᱟᱦᱩᱭ ᱱᱮᱦᱚᱨ ᱟᱠᱟᱫ ᱠᱚᱣᱟ᱾ ᱚᱱᱟ ᱥᱟᱶᱛᱮ ᱡᱟᱦᱟᱸ ᱢᱮᱱᱟᱜ ᱟᱠᱟᱫ ᱠᱚᱣᱟ ᱜᱨᱩᱯ B ᱟᱨ ᱜᱨᱩᱯ C, ᱱᱩᱠᱩ ᱠᱚᱢ ᱥᱚᱢ ᱛᱮᱠᱚ ᱦᱤᱡᱩᱜᱼᱟ᱾ ᱟᱫᱚ ᱱᱚᱣᱟ ᱞᱮᱠᱟᱱ ᱠᱟᱛᱷᱟ ᱠᱟᱱᱟ᱾ ᱟᱨ ᱱᱚᱣᱟ ᱠᱚ ᱛᱩᱱᱠᱷᱤ ᱛᱚᱞᱟᱥ ᱞᱟᱹᱜᱤᱫ ᱛᱮ ᱵᱤᱱᱤᱰ ᱠᱚ ᱛᱩᱱᱠᱷᱤ ᱛᱚᱞᱟᱥ ᱥᱟᱶᱛᱮ ᱥᱮᱪᱮᱫ ᱵᱤᱵᱷᱟᱜᱽ ᱨᱮᱱᱟᱜ ᱠᱟᱹᱢᱤ ᱦᱚᱨᱟ ᱠᱚ ᱛᱩᱱᱠᱷᱤ ᱛᱚᱞᱟᱥ ᱥᱩᱡᱩᱛ ᱥᱟᱺᱦᱤᱡ ᱛᱮ ᱫᱚᱦᱚᱭ ᱞᱟᱹᱜᱤᱫ ᱛᱮ ᱥᱮᱪᱮᱫ ᱵᱤᱵᱷᱟᱜᱽ ᱫᱚ ᱥᱟᱛ ᱡᱚᱱᱤᱭᱟ ᱴᱤᱢ ᱮ ᱵᱮᱱᱟᱣ ᱥᱟᱹᱜᱩᱱ ᱟᱠᱟᱫᱼᱟᱭ᱾ ᱟᱨ ᱡᱟᱦᱟᱸ ᱞᱮᱠᱟ ᱜᱮ ᱞᱚᱠᱰᱟᱣᱩᱱ ᱪᱟᱵᱟᱜᱼᱟ ᱢᱮ 3, ᱚᱱᱟ ᱵᱟᱫ ᱱᱩᱠᱩ ᱥᱟᱛ ᱡᱚᱱᱤᱭᱟ ᱴᱤᱢ ᱱᱚᱣᱟ ᱠᱚ ᱨᱤᱯᱳᱨᱴ ᱠᱚ ᱵᱮᱱᱟᱣ ᱤᱫᱤᱭᱮᱫᱼᱟ ᱱᱤᱛ ᱠᱷᱚᱱ ᱜᱮ, ᱚᱠᱟ ᱞᱮᱠᱟ ᱵᱤᱱᱤᱰ ᱦᱩᱭᱩᱜᱼᱟ, ᱪᱮᱫ ᱞᱮᱠᱟ ᱴᱟᱭᱤᱢ ᱴᱮᱵᱩᱞ ᱦᱩᱭᱩᱜᱼᱟ, ᱚᱠᱚᱭ ᱠᱚ ᱚᱠᱟ ᱛᱟᱹᱨᱤᱠᱷ ᱚᱠᱟ ᱢᱟᱹᱦᱤᱛ ᱨᱮ ᱦᱩᱭᱩᱜᱼᱟ, ᱱᱚᱣᱟ ᱠᱚ ᱤᱫᱤ ᱠᱟᱛᱮ ᱩᱱᱠᱩ ᱴᱤᱢ ᱠᱚ ᱠᱟᱹᱢᱤ ᱠᱟᱱᱟ᱾ ᱚᱱᱟ ᱯᱚᱨᱮ ᱩᱱᱠᱩᱣᱟᱜ ᱨᱤᱯᱳᱨᱴ ᱟᱫᱷᱟᱨ ᱛᱮ ᱥᱚᱨᱠᱟᱨ ᱡᱩᱱ 17 ᱯᱚᱨᱮ ᱚᱱᱠᱟ ᱵᱤᱱᱤᱰ ᱛᱤᱥ ᱦᱩᱭᱩᱜᱼᱟ, ᱱᱚᱣᱟ ᱤᱫᱤ ᱠᱟᱛᱮ ᱥᱮᱪᱮᱫ ᱢᱚᱱᱛᱨᱤ ᱢᱟᱱᱚᱛᱟᱱ ᱚᱨᱩᱬ ᱥᱟᱦᱩ ᱵᱟᱭ ᱞᱟᱹᱭ ᱴᱷᱟᱹᱣᱠᱟᱹ ᱟᱠᱟᱫᱼᱟ᱾ ᱢᱮᱱᱠᱷᱟᱱ ᱡᱩᱱ 17 ᱯᱚᱨᱮ ᱯᱚᱨᱤᱠᱠᱷᱟ ᱪᱮ ᱵᱤᱱᱤᱰ ᱦᱩᱭ ᱥᱟᱹᱜᱩᱱᱚᱜᱼᱟ ᱢᱮᱱᱛᱮ ᱵᱟᱰᱟᱭ ᱟᱠᱟᱱᱟ᱾ ᱱᱚᱣᱟ ᱠᱚ ᱤᱫᱤ ᱠᱟᱛᱮ ᱥᱮᱪᱮᱫ ᱢᱚᱱᱛᱨᱤ ᱢᱟᱱᱚᱛᱟᱱ ᱚᱨᱩᱬ ᱥᱟᱦᱩ ᱱᱚᱣᱟᱭ ᱞᱟᱹᱭ ᱥᱚᱫᱚᱨ ᱟᱠᱟᱫᱼᱟ, ᱵᱟᱝᱢᱟ ᱡᱟᱦᱟᱸ ᱜᱮ ᱵᱤᱱᱤᱰ ᱦᱩᱭᱩᱜᱼᱟ, ᱱᱚᱣᱟ ᱫᱚ ᱡᱩᱱ 17 ᱯᱚᱨᱮ ᱵᱤᱱᱤᱰ ᱦᱩᱭᱩᱜᱼᱟ᱾ ᱟᱨ ᱛᱤᱱ ᱵᱮᱲᱟ ᱦᱩᱭᱩᱜᱼᱟ, ᱚᱠᱟ ᱢᱟᱹᱦᱤᱛ ᱨᱮ ᱦᱩᱭᱩᱜᱼᱟ, ᱱᱚᱣᱟ ᱫᱚ ᱵᱟᱭ ᱴᱷᱟᱹᱣᱠᱟᱹ ᱟᱠᱟᱫᱼᱟ᱾ ᱢᱮᱱᱠᱷᱟᱱ ᱵᱤᱱᱤᱰ ᱡᱩᱱ 17 ᱯᱚᱨᱮ ᱦᱩᱭᱩᱜᱼᱟ᱾ ᱚᱱᱟᱛᱮ ᱟᱵᱚ ᱳᱰᱤᱥᱟ ᱨᱮᱱ ᱡᱟᱦᱟᱸ ᱛᱤᱱᱟᱹᱜ ᱜᱮ ᱪᱮᱛᱮᱫᱤᱭᱟᱹ ᱠᱚ ᱢᱮᱱᱟᱜ ᱠᱚᱣᱟ, ᱡᱚᱛᱚᱭ ᱱᱮᱦᱚᱨ ᱟᱠᱟᱫ ᱠᱚᱣᱟ, ᱱᱚᱣᱟ ᱞᱚᱠᱰᱟᱣᱩᱱ ᱨᱮ ᱥᱚᱢᱚᱭ ᱵᱮᱠᱟᱨ ᱛᱮ ᱟᱞᱚ ᱠᱚ ᱱᱚᱥᱴᱚᱭ ᱢᱟ, ᱯᱟᱲᱦᱟᱣ ᱨᱮ ᱫᱷᱮᱭᱟᱱ ᱠᱚ ᱮᱢ ᱢᱟ ᱢᱮᱱᱛᱮ ᱢᱟᱱᱚᱛᱟᱱ ᱚᱨᱩᱬ ᱥᱟᱦᱩ ᱢᱚᱱᱛᱨᱤ ᱥᱟᱱᱟᱢ ᱠᱚᱭ ᱱᱮᱦᱚᱨ ᱟᱠᱟᱫ ᱠᱚᱣᱟ᱾ ଯେହେତୁ ଜୁନ୍ 17 ତାରିଖ ପର୍ଯ୍ୟନ୍ତ ଶିକ୍ଷାନୁଷ୍ଠାନ ବନ୍ଦ ରହିବ, ଜୁନ୍ 17 ତାରିଖ ପରେ ଯେକୌଣସି ସମୟରେ ଆମର ସେମିଷ୍ଟାର, ଫାଇନାଲ୍ ସେମିଷ୍ଟାର ବା ଅନ୍ୟାନ୍ୟ ଯେଉଁ ପରୀକ୍ଷା ସବୁ ଅଛି, ତାକୁ ଆମେ ନିର୍ଦ୍ଧାରିତ ସମୟରେ କରିବୁ। ତା ପାଇଁ ଗୋଟେ ସିଡ୍ୟୁଲ୍ ତିଆରି କରିବୁ। ସେଇଥିପାଇଁ ଆଉ କିଛି ଦିନ ଅପେକ୍ଷା କରିବାକୁ ପଡ଼ିବ।